ᱵᱟᱹᱨᱭᱟᱹᱲ ᱥᱟᱱᱛᱟᱲᱤ ᱮᱰᱩᱠᱮᱥᱚᱱ ᱨᱮ ᱥᱟᱹᱜᱩᱱ ᱫᱟᱨᱟᱢ᱾ ᱤᱧ ᱜᱮ ᱵᱟᱹᱨᱭᱟᱹᱲ ᱦᱟᱸᱥᱫᱟ᱾ ᱤᱧᱤᱧ ᱞᱟᱹᱭ ᱟᱯᱮ ᱠᱟᱱᱟ ᱵᱷᱮᱱᱛᱟ ᱠᱟᱛᱷᱟ, ᱟᱨ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱥᱮᱭᱟᱨ ᱛᱟᱵᱚᱱ ᱯᱮ, ᱟᱨ ᱵᱮᱞ ᱜᱷᱟᱱᱴᱤ ᱚᱛᱟ ᱫᱚ ᱟᱞᱚ ᱯᱮ ᱦᱤᱲᱤᱧᱟ, ᱪᱮᱫᱟᱜ ᱪᱤ ᱞᱮᱴᱮᱥᱴ ᱵᱷᱤᱰᱤᱭᱳ ᱥᱚᱸᱜᱮ ᱛᱮᱯᱮ ᱧᱟᱢ ᱫᱟᱲᱮᱭᱟᱜᱼᱟ᱾ ᱚᱠᱟ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱫᱚ ᱵᱟᱝ ᱵᱤᱞᱚᱢ ᱠᱟᱛᱮ ᱟᱫᱚ ᱵᱚ ᱮᱦᱚᱵ ᱞᱮᱜᱮ᱾ ᱠᱚᱭᱮᱞ ᱦᱮᱸᱫᱮ ᱜᱮ ᱨᱮᱦᱚᱸ ᱠᱟᱹᱦᱩ ᱠᱷᱚᱱ ᱫᱚᱭ ᱥᱚᱨᱮᱥ ᱜᱮᱭᱟ᱾ ᱠᱚᱭᱮᱞ ᱦᱮᱸᱫᱮ ᱜᱮ ᱨᱮᱦᱚᱸ ᱠᱟᱹᱦᱩ ᱠᱷᱚᱱ ᱫᱚᱭ ᱥᱚᱨᱮᱥ ᱜᱮᱭᱟ᱾ ᱱᱚᱣᱟ ᱫᱚ ᱪᱮᱫ ᱵᱚᱱ ᱵᱩᱡᱷᱟᱹᱣᱮᱫᱟ? ᱢᱤᱫ ᱨᱩᱯ, ᱨᱚᱝ, ᱰᱷᱚᱝ, ᱜᱚᱲᱦᱚᱱ ᱦᱚᱲ ᱦᱚᱸ ᱟᱫᱷᱟᱱ ᱫᱚ ᱩᱨᱤᱛ ᱪᱩᱨᱤᱛ, ᱟᱹᱠᱤᱞ ᱮᱢᱟᱱ ᱠᱚᱨᱮ ᱟᱧᱪᱮᱞ ᱜᱮ ᱛᱟᱦᱮᱸᱭᱟ᱾ ᱱᱚᱣᱟ ᱫᱚ ᱵᱟᱨ ᱯᱮ ᱦᱚᱲ ᱛᱩᱞᱟᱹ ᱩᱢᱟᱹᱞ ᱠᱚ ᱡᱚᱦᱚᱜ ᱢᱮᱱᱚᱜᱚᱜᱼᱟ᱾ ᱡᱮᱢᱚᱱ ᱟᱵᱚ ᱱᱚᱰᱮ ᱵᱚᱱ ᱧᱮᱞᱟ, ᱠᱚᱭᱮᱞ ᱫᱚ ᱟᱹᱰᱤ, ᱠᱚᱭᱮᱞ ᱪᱮᱬᱮ ᱟᱨ ᱠᱟᱹᱦᱩ ᱪᱮᱬᱮ᱾ ᱠᱟᱹᱦᱩ ᱫᱚ ᱱᱟᱜ ᱩᱱᱤ ᱫᱚ ᱩᱱᱟᱹᱜ ᱟᱯᱱᱟᱨᱤᱡ ᱮ ᱵᱟᱝ ᱠᱟᱱᱟ ᱟᱨ ᱩᱱᱤ ᱜᱩᱱ ᱩᱱᱟᱹᱜ ᱵᱟᱝ ᱵᱷᱟᱹᱜᱤ ᱛᱟᱭᱟ᱾ ᱛᱚ ᱠᱚᱭᱮᱞ ᱫᱚ ᱨᱩᱯ ᱵᱟᱝ ᱴᱷᱤᱠ ᱛᱟᱭ ᱨᱮᱦᱚᱸ ᱟᱡᱟᱜ ᱠᱟᱹᱢᱤ ᱜᱩᱱ ᱫᱚ ᱟᱹᱰᱤ ᱥᱚᱨᱮᱥ ᱛᱟᱭᱟ᱾ ᱛᱚ ᱚᱱᱠᱟ ᱜᱮ ᱱᱚᱰᱮ ᱚᱱᱟ ᱢᱮᱱ ᱟᱠᱟᱱᱟ᱾ ᱛᱚᱵᱮ ᱠᱚᱭᱮᱞ ᱦᱮᱸᱫᱮ ᱜᱮ ᱨᱮᱦᱚᱸ, ᱦᱮᱸᱫᱮ ᱨᱮᱦᱚᱸ ᱠᱟᱹᱦᱩ ᱠᱷᱚᱱ ᱫᱚᱭ ᱥᱚᱨᱮᱥ ᱜᱮᱭᱟ᱾ ᱤᱱᱟᱹ ᱛᱟᱭᱚᱢ ᱦᱩᱭᱩᱜ ᱠᱟᱱᱟ, ᱫᱤᱱᱟᱹᱢ ᱠᱩᱢᱵᱽᱲᱩ ᱢᱚᱬᱮ ᱢᱟᱦᱟ ᱨᱮᱫᱚᱭ ᱥᱟᱵᱚᱜ ᱜᱮᱭᱟ᱾ ᱫᱤᱱᱟᱹᱢ ᱠᱩᱢᱵᱽᱲᱩ ᱢᱚᱬᱮ ᱢᱟᱦᱟ ᱨᱮᱫᱚᱭ ᱥᱟᱵᱚᱜ ᱜᱮᱭᱟ᱾ ᱚᱱᱟ ᱫᱚ ᱪᱮᱫ ᱠᱟᱱᱟ? ᱵᱟᱹᱲᱤᱡ ᱠᱟᱹᱢᱤ ᱟᱹᱰᱤ ᱫᱤᱱ ᱩᱠᱩ ᱠᱟᱛᱮ ᱵᱟᱭ ᱛᱟᱦᱮᱱᱟ, ᱢᱤᱫ ᱫᱤᱱ ᱦᱤᱞᱳᱜ ᱥᱟᱹᱨᱤᱭᱟᱜ ᱥᱚᱫᱚᱨᱚᱜ ᱜᱮᱭᱟ᱾ ᱤᱱᱟᱹ ᱛᱟᱭᱚᱢ, ᱞᱟᱸᱫᱟᱭ ᱢᱮᱥᱮ ᱞᱟᱠᱷ ᱴᱟᱠᱟ ᱫᱩᱞᱟᱹᱲ ᱥᱩᱨᱩᱡᱽᱢᱩᱱᱤ᱾ ᱞᱟᱸᱫᱟᱭ ᱢᱮᱥᱮ ᱞᱟᱠᱷ ᱴᱟᱠᱟ ᱫᱩᱞᱟᱹᱲ ᱥᱩᱨᱩᱡᱽᱢᱩᱠᱷᱤ᱾ ᱱᱚᱣᱟ ᱨᱮᱱᱟᱜ ᱢᱮᱱᱮᱫ ᱫᱚ ᱪᱮᱫ ᱦᱩᱭᱩᱜ ᱠᱟᱱᱟ, ᱪᱮᱫ ᱵᱩᱡᱷᱟᱹᱜ ᱠᱟᱱᱟ? ᱵᱟᱝ ᱨᱚᱲ ᱞᱟᱸᱫᱽ ᱦᱚᱲ ᱨᱚᱲ ᱞᱟᱸᱫᱽ ᱚᱪᱚ ᱠᱚ ᱡᱚᱦᱚᱜ ᱱᱚᱝᱠᱟ ᱢᱮᱱᱚᱜᱚᱜᱼᱟ᱾ ᱤᱱᱟᱹ ᱛᱟᱭᱚᱢ ᱠᱩᱠᱩᱡ ᱠᱚᱜ ᱡᱚᱦᱚᱜ ᱠᱩᱦᱟᱹᱣ ᱟᱭ ᱢᱮ᱾ ᱠᱩᱠᱩᱡ ᱠᱚᱜ ᱡᱚᱦᱚᱜ ᱠᱩᱦᱟᱹᱣ ᱟᱭ ᱢᱮ᱾ ᱚᱱᱟ ᱫᱚ ᱪᱮᱫ ᱠᱟᱱᱟ? ᱡᱟᱦᱟᱸᱭ ᱠᱟᱹᱛ ᱨᱮ ᱯᱟᱲᱟᱣ ᱠᱚᱜ ᱡᱚᱦᱚᱜ ᱩᱱᱤ ᱴᱷᱮᱱ ᱠᱷᱚᱱᱟᱜ ᱵᱮᱼᱟᱹᱱ ᱞᱮᱠᱟᱛᱮ ᱡᱟᱦᱟᱱᱟᱜ ᱦᱟᱛᱟᱣ᱾ ᱤᱱᱟᱹ ᱛᱟᱭᱚᱢ ᱯᱩᱥᱨᱤ ᱨᱟᱹᱵᱩᱲ ᱞᱮᱠᱷᱟᱱ ᱞᱮᱢᱮᱧ ᱞᱮᱢᱮᱧ᱾ ᱯᱩᱥᱨᱤ ᱨᱟᱹᱵᱩᱲ ᱞᱮᱠᱷᱟᱱ ᱞᱮᱢᱮᱧ ᱞᱮᱢᱮᱧ᱾ ᱚᱱᱟ ᱫᱚ ᱪᱮᱫ ᱵᱩᱡᱷᱟᱹᱜ ᱠᱟᱱᱟ? ᱦᱩᱰᱤᱧ ᱦᱩᱰᱤᱧ ᱠᱟᱛᱷᱟ ᱜᱮ ᱜᱟᱥᱟᱣ ᱢᱟᱡᱟᱣ ᱞᱮᱠᱷᱟᱱ ᱞᱟᱹᱴᱩᱜᱼᱟ᱾ ᱤᱱᱟᱹ ᱛᱟᱭᱚᱢ ᱫᱷᱤᱨᱤ ᱫᱚ ᱛᱤᱱᱟᱹᱜ ᱮᱢ ᱛᱤᱠᱤᱭᱟ, ᱤᱱᱟᱹᱜ ᱠᱟᱜ ᱢᱮ᱾ ᱫᱷᱤᱨᱤ ᱫᱚ ᱛᱤᱱᱟᱹᱜ ᱮᱢ ᱛᱤᱠᱤᱭᱟ, ᱤᱱᱟᱹᱜ ᱠᱟᱜ ᱢᱮ᱾ ᱢᱮᱱᱫᱚ ᱫᱷᱤᱨᱤ ᱫᱚ ᱡᱟᱦᱟᱸ ᱛᱤᱱᱟᱹᱜ ᱮᱢ ᱛᱤᱠᱤ ᱨᱮᱦᱚᱸ ᱜᱮ ᱚᱱᱟ ᱫᱚ ᱵᱟᱭ ᱤᱥᱤᱱᱚᱜᱼᱟ᱾ ᱛᱚᱵᱮ ᱱᱚᱰᱮ ᱪᱮᱫ ᱵᱩᱡᱷᱟᱹᱜ ᱠᱟᱱᱟ? ᱵᱟᱝ ᱵᱩᱡᱷᱟᱹᱜ ᱦᱚᱲ ᱫᱚ ᱛᱤᱱᱟᱹᱜ ᱮᱢ ᱵᱩᱡᱷᱟᱹᱣᱟᱭᱟ, ᱩᱱᱤ ᱫᱚ ᱵᱟᱭ ᱵᱩᱡᱷᱟᱹᱣ ᱜᱮᱭᱟ᱾ ᱤᱱᱟᱹᱜ ᱠᱟᱜ ᱢᱮ, ᱤᱱᱟᱹᱜ ᱠᱟᱭ ᱯᱮ᱾ ᱟᱪᱪᱷᱟ, ᱤᱱᱟᱹ ᱛᱟᱭᱚᱢ ᱨᱮᱸᱜᱮᱡ ᱵᱮᱲᱟ ᱨᱮᱡ, ᱛᱟᱠ ᱵᱮᱲᱟ ᱛᱚᱠ᱾ ᱨᱮᱸᱜᱮᱡ ᱵᱮᱲᱟ ᱨᱮᱡ, ᱛᱟᱠ ᱵᱮᱲᱟ ᱛᱚᱠ᱾ ᱚᱱᱟ ᱫᱚ ᱪᱮᱫ ᱠᱟᱱᱟ? ᱢᱤᱫ ᱦᱚᱲ ᱨᱮᱸᱜᱮᱡ ᱱᱤᱫᱷᱟᱹᱱ ᱠᱚᱜ ᱵᱷᱩᱨᱮᱢ ᱯᱚᱥᱲᱟ ᱫᱟᱲᱮᱭᱟᱭᱟ᱾ ᱛᱟᱭᱚᱢ ᱫᱚ ᱵᱟᱝᱼᱟ, ᱟᱡ ᱦᱚᱸ ᱠᱮᱴᱮᱡ ᱠᱤᱥᱟᱹᱬ ᱞᱮᱱᱠᱷᱟᱱ ᱰᱤᱰᱤ ᱨᱩᱣᱟᱹᱲᱚᱜ ᱟᱭ, ᱥᱮᱴᱮᱡ ᱞᱟᱹᱦᱩᱫ ᱩᱛᱟᱹᱨ ᱢᱮᱭᱟᱭ᱾ ᱤᱱᱟᱹ ᱛᱟᱭᱚᱢ ᱠᱟᱹᱞᱠᱟᱹ ᱦᱩᱴᱩᱜ᱾ ᱵᱷᱟᱹᱞᱠᱟᱹ ᱦᱩᱴᱩᱜ ᱫᱚ ᱪᱮᱫ ᱠᱟᱱᱟ? ᱱᱚᱣᱟ ᱫᱚ ᱱᱟᱦᱟᱜ ᱟᱵᱚ ᱪᱟᱹᱰᱤ ᱢᱮᱨᱚᱢᱮ ᱵᱩᱡᱷᱟᱹᱜᱼᱟ᱾ ᱛᱤᱨᱤᱞ ᱴᱟᱰᱟ᱾ ᱛᱤᱨᱤᱞ ᱴᱟᱰᱟ ᱫᱚ ᱥᱩᱠᱨᱤ ᱢᱟᱱᱟᱜ ᱡᱟᱦᱟᱸᱭ ᱢᱟᱜᱚᱜᱼᱟ, ᱩᱱᱤ ᱵᱩᱡᱷᱟᱹᱜᱼᱟ ᱥᱩᱠᱨᱤ ᱢᱟᱱᱟᱜ᱾ ᱦᱮᱸᱥᱮᱞ ᱴᱟᱰᱟ ᱫᱚ ᱦᱩᱭᱩᱜ ᱠᱟᱱᱟ ᱢᱮᱨᱚᱢ ᱢᱟᱱᱟᱜ᱾ ᱪᱤᱨᱩ ᱵᱟᱦᱟ ᱪᱮ ᱠᱟᱹᱥᱤ ᱵᱟᱦᱟ? ᱪᱤᱨᱩ ᱵᱟᱦᱟ ᱥᱮ ᱠᱟᱹᱥᱤ ᱵᱟᱦᱟ ᱫᱚ ᱚᱱᱟ ᱫᱚ ᱪᱮᱫ ᱯᱮ ᱵᱩᱡᱷᱟᱹᱣᱮᱫᱼᱟ? ᱡᱟᱦᱟᱱᱟᱜ ᱠᱚ ᱠᱩᱞᱤ, ᱪᱤᱨᱩ ᱵᱟᱦᱟ ᱠᱷᱟᱱ ᱫᱚ, ᱪᱤᱨᱩ ᱵᱟᱦᱟ ᱫᱚ ᱦᱩᱭᱩᱜᱼᱟ ᱥᱩᱫᱷᱟᱹᱭ ᱫᱤᱱ ᱟᱨ ᱠᱟᱹᱥᱤ ᱵᱟᱦᱟ ᱫᱚ ᱦᱩᱭᱩᱜᱼᱟ ᱟᱫᱷᱟ ᱫᱤᱱ᱾ ᱛᱚᱵᱮ ᱵᱷᱮᱱᱛᱟ ᱠᱟᱛᱷᱟ ᱥᱟᱛᱟᱢ ᱨᱮ ᱡᱟᱦᱟᱸ ᱯᱟᱲᱦᱟᱣ ᱛᱟᱦᱮᱸ ᱠᱟᱱᱟ, ᱚᱱᱟ ᱫᱚ ᱱᱚᱰᱮ ᱜᱮᱵᱚ ᱢᱩᱪᱟᱹᱫ ᱠᱮᱫᱟ᱾ ᱟᱨᱦᱚᱸ ᱮᱴᱟᱜ ᱥᱟᱛᱟᱢ ᱪᱮᱛᱟᱱ ᱨᱮ ᱵᱷᱤᱰᱤᱭᱳ ᱛᱮᱭᱟᱨ ᱮᱫᱟ, ᱛᱟᱺᱜᱤ ᱨᱮ ᱛᱟᱦᱮᱱ ᱯᱮ᱾ ᱢᱟ ᱛᱚᱵᱮ, ᱛᱮᱦᱮᱧ ᱫᱚ ᱱᱚᱰᱮ ᱜᱮᱵᱚᱱ ᱢᱩᱪᱟᱹᱫ ᱠᱮᱫᱟ᱾